guys, good morning all of you. ᱛᱚ ᱛᱮᱦᱮᱧ ᱠᱟᱱᱟ 30 ᱡᱩᱱ, 30 ᱡᱩᱱ ᱥᱟᱱᱛᱷᱟᱞᱤ ᱦᱩᱞ ᱢᱟᱦᱟ᱾ ᱛᱚ ᱛᱮᱦᱮᱧ ᱫᱚ ᱱᱟᱦᱟᱜ ᱧᱮᱞ ᱱᱟᱦᱟᱜ ᱞᱤᱧ ᱪᱟᱞᱟᱜ ᱞᱟᱹᱜᱤᱫᱟ᱾ ᱛᱚ ᱱᱤᱛᱚᱜ ᱫᱚ ᱱᱟᱦᱟᱜ ᱥᱠᱩᱞ ᱞᱤᱧ ᱪᱟᱞᱟᱜ ᱠᱟᱱᱟ, ᱢᱟᱨᱟᱝ ᱥᱠᱩᱞ ᱞᱤᱧ ᱪᱟᱞᱟᱜᱼᱟ᱾ ᱛᱮᱦᱮᱧ ᱫᱚ ᱛᱟᱭ ᱦᱟᱯ ᱰᱮ ᱠᱟᱱᱟ, 10 ᱵᱟᱡᱮ ᱱᱟᱦᱟᱜ ᱞᱤᱧ ᱪᱷᱩᱴᱤᱜᱼᱟ, ᱚᱱᱟ ᱯᱚᱨᱮ ᱱᱟᱦᱟᱜ ᱞᱤᱧ ᱪᱟᱞᱟᱜᱼᱟ᱾ ᱛᱚ ᱛᱟᱵ ᱛᱟᱠ ᱠᱮ ᱞᱤᱭᱮ ᱵᱷᱤᱰᱤᱭᱳ ᱨᱮ ᱛᱟᱦᱮᱸ ᱦᱟᱛᱟᱲᱚᱜ ᱵᱤᱱ᱾ ᱟᱨ ᱱᱚᱜᱼᱚᱭ ᱨᱮᱰᱤ, ᱵᱮᱜᱽ ᱨᱮᱰᱤ᱾ ᱛᱚ ᱛᱟᱵ ᱛᱟᱠ ᱠᱮ ᱞᱤᱭᱮ ᱵᱷᱤᱰᱤᱭᱳ ᱨᱮ ᱛᱟᱦᱮᱸ ᱦᱟᱛᱟᱲᱚᱜ ᱯᱮ᱾ ᱦᱮᱡ ᱠᱟᱛᱮ ᱱᱟᱦᱟᱜ ᱤᱧ ᱧᱟᱯᱟᱢᱟ ᱫᱚᱦᱲᱟ᱾ ᱵᱚᱨᱟ ᱞᱮᱠᱟ ᱫᱮᱠᱚ᱾ ᱵᱟᱭ ᱵᱟᱭ ᱠᱚᱨᱚ, ᱵᱟᱭ ᱵᱟᱭ᱾ ᱵᱟᱭ ᱥᱳᱱᱩ᱾ ᱥᱳᱱᱩ, ᱵᱟᱭ ᱵᱟᱭ ᱠᱚᱨᱚ᱾ ᱱᱤᱡᱮ ᱥᱟᱯᱲᱟᱣ ᱮᱱᱟ᱾ ᱥᱟᱯᱲᱟᱣ ᱮᱱᱟ᱾ ᱵᱟᱹᱜᱤᱭᱟᱭ ᱠᱟᱱᱟ ᱠᱚ᱾ ᱟᱞᱮ ᱜᱤᱫᱽᱨᱟᱹ ᱠᱚ ᱦᱮᱡ ᱮᱱᱟ᱾ ᱪᱷᱚᱴᱤ᱾ ᱞᱟᱜᱟᱜᱼᱟᱭ ᱩᱱᱤ ᱠᱤᱛᱟᱹᱵᱮ ᱨᱟᱠᱟᱵᱟ᱾ जल्दी आओ। आ गया, आ गया, आ गया। आओ, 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 हाँ, दीदी, चलो। दीदी, दीदी, छोटी, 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 छोटी। आओ। छोटी। जल्दी खुला में, जल्दी। चलो, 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 चलो। जल्दी खुला में दो। दरवाजा खोलो, दरवाजा खोलो। जा। दरवाजा खोलो, जा। रुको, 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 सोनू आ रही है, सोनू आ रही है। देखा? और क्या पकड़ के लाई? ᱥᱳᱱᱩ ᱞᱟᱹᱜᱤᱫ ᱡᱚᱢᱟᱜ᱾ ᱢᱤᱭᱩᱡᱤᱠ ᱠᱚᱯᱤ ᱦᱟᱛᱟᱣ ᱠᱟᱜ᱾ ᱢᱤᱭᱩᱡᱤᱠ ᱠᱚᱯᱤ? ᱚᱦ, ᱚᱦ, ᱪᱤᱠᱟᱹᱜ ᱠᱟᱱᱟ? ᱚᱱᱟ ᱪᱮᱫ ᱦᱩᱭᱱᱟ ᱢᱤᱭᱩᱡᱤᱠ? ᱱᱩᱭᱟᱜ᱾ ᱥᱚᱞᱢᱟᱱ ᱠᱷᱟᱱ᱾ ᱚᱦᱚ᱾ ᱪᱚᱞᱚ, ᱪᱚᱞᱚ, ᱪᱚᱞᱚ᱾ ᱡᱚᱢᱟᱜ ᱧᱟᱢ ᱠᱮᱜᱼᱟ ᱥᱮ? ᱞᱟᱸᱜᱟᱭᱮᱱᱟᱢ? ᱩᱱᱟᱹᱜ ᱵᱷᱟᱨᱤ ᱵᱮᱜᱽ᱾ ᱡᱮᱛᱮ ᱥᱟᱵᱡᱮᱠᱴ ᱛᱟᱦᱮᱸ ᱞᱮᱱᱟ᱾ ᱟᱨ ᱱᱤᱛᱚᱜ ᱚᱪᱚᱜ ᱮ ᱧᱟᱢ ᱠᱟᱱᱟ᱾ ᱦᱟᱯ ᱰᱮ ᱠᱟᱱᱟ, ᱮᱱᱛᱮ ᱨᱮᱦᱚᱸ ᱡᱮᱛᱮ ᱥᱟᱵᱡᱮᱠᱴ ᱦᱩᱭᱩᱜ ᱠᱟᱱᱟ᱾ ᱚ ᱦᱚᱸ᱾ ᱪᱮᱫ? ᱟᱨ ᱪᱷᱳᱴᱤ ᱫᱚ ᱪᱮᱫ ᱠᱚ ᱪᱤᱠᱟᱹ ᱠᱮᱜᱼᱟ? ᱤᱧ ᱫᱚ ᱵᱟᱹᱧ ᱵᱟᱲᱟᱭᱟ, ᱤᱧ ᱫᱚ ᱩᱱᱤ ᱠᱷᱚᱱ ᱟᱞᱟᱜᱽ ᱨᱤᱧ ᱛᱟᱦᱮᱸ ᱠᱟᱱᱟ᱾ ᱪᱷᱳᱴᱤ, ᱞᱟᱹᱭ ᱧᱚᱜ ᱢᱮ, ᱛᱮᱦᱮᱧ ᱪᱮᱫ ᱠᱚᱢ ᱯᱟᱲᱦᱟᱣ ᱠᱮᱜᱼᱟ? ᱵᱚᱦᱩᱛ ᱠᱩᱪ᱾ ᱵᱚᱦᱩᱛ ᱠᱩᱪ᱾ ᱟᱨ ᱱᱩᱜᱼᱩ ᱱᱩᱭ ᱫᱚ ᱡᱚᱢᱟᱜ ᱜᱮ ᱛᱟᱺᱜᱤ ᱠᱟᱜᱼᱟᱭ ᱚᱲᱟᱜ ᱨᱮ᱾ ᱥᱩᱥᱤ᱾ ᱥᱩᱥᱤ᱾ ᱟᱪᱪᱷᱟ, ᱚᱪᱚᱜ ᱟᱢᱟ, ᱚᱪᱚᱜ ᱟᱢᱟ, ᱚᱪᱚᱜ ᱟᱢᱟ᱾ ᱠᱟᱞ ᱫᱚ ᱮᱠᱴᱤᱵᱷᱤᱴᱤ ᱦᱚᱸ ᱠᱟᱱᱟ ᱥᱮ? ᱥᱩᱥᱤ ᱠᱚᱢᱯᱤᱴᱤᱥᱚᱱ᱾ ᱵᱟᱞ ᱵᱚᱱ ᱠᱟᱴᱟᱣ ᱧᱚᱜ ᱠᱟᱭᱟ᱾ ᱦᱳᱭ᱾ ᱛᱚ ᱱᱤᱛᱚᱜ ᱫᱚ ᱱᱟᱦᱟᱜ ᱢᱟ ᱟᱨ ᱢᱟᱨᱟᱝ ᱫᱚ ᱱᱟᱦᱟᱜ ᱠᱤᱱ ᱪᱟᱞᱟᱜ ᱞᱟᱹᱜᱤᱫᱟ᱾ ᱟᱨ ᱟᱹᱞᱤᱧ ᱱᱤᱛᱚᱜ ᱵᱮᱜᱽ ᱰᱷᱚ ᱰᱷᱚ ᱟᱛᱮ ᱟᱹᱰᱤ ᱩᱫᱽᱜᱟᱹᱨ ᱮᱱᱟᱞᱤᱧ᱾ ᱛᱚ ᱱᱤᱛᱚᱜ ᱱᱟᱦᱟᱜ ᱠᱤᱱ ᱪᱟᱞᱟᱜ ᱞᱟᱹᱜᱤᱫᱟ ᱩᱲᱤᱥᱥᱟ ᱯᱮᱲᱟ ᱚᱲᱟᱜ᱾ ᱛᱚ ᱚᱱᱟ ᱞᱟᱹᱜᱤᱫ ᱵᱤᱫᱟᱹᱭ ᱦᱚᱸᱛᱚ ᱜᱟᱱᱚᱜ ᱜᱮᱭᱟ᱾ ᱛᱚ ᱱᱤᱛᱚᱜ ᱱᱟᱦᱟᱜ ᱤᱧ ᱵᱤᱫᱟᱹᱭᱟ᱾ ᱟᱨ ᱚᱱᱟ ᱯᱚᱨᱮ ᱪᱷᱳᱴᱤ ᱫᱚᱭ ᱡᱚᱢᱮᱜᱼᱟ ᱡᱚᱢᱟᱜ ᱠᱚ ᱴᱮᱥᱴᱤ ᱴᱮᱥᱴᱤ᱾ ᱟᱨ ᱜᱟᱯᱟ ᱱᱟᱦᱟᱜ ᱠᱤᱱ ᱦᱤᱡᱩᱜᱼᱟ, ᱛᱚ ᱠᱟᱹᱴᱤᱡ ᱣᱮᱴ ᱦᱩᱭᱩᱜ ᱜᱮᱭᱟ᱾ ᱟᱨ ᱪᱷᱳᱴᱤ ᱱᱟᱜ ᱠᱚ ᱠᱟᱹᱴᱤᱡ ᱩᱵ ᱱᱟᱜ ᱠᱚ ᱜᱮᱫᱮᱭᱟ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱥᱚᱢᱟᱯᱛᱚᱜᱼᱟ᱾ ᱛᱚ ᱞᱟᱭᱤᱠ, ᱠᱚᱢᱮᱱᱴ, ᱥᱟᱵᱥᱠᱨᱟᱭᱤᱵ ᱫᱟᱵᱟᱣ ᱠᱟᱛᱮ ᱜᱮ ᱪᱟᱞᱟᱜ᱾ ᱵᱟᱭ ᱵᱟᱭ, ᱧᱟᱯᱟᱢ ᱟᱵᱚᱱ ᱱᱟᱜ ᱱᱮᱠᱥᱴ ᱵᱞᱚᱜ ᱨᱮ᱾ ᱚᱱᱟ ᱞᱟᱹᱜᱤᱫ ᱣᱮᱴ ᱯᱮ᱾ ᱩᱱ ᱥᱚᱢᱚᱭ ᱫᱚ ᱱᱟᱜ ᱫᱚ ᱪᱷᱳᱴᱤ ᱱᱟᱜ ᱠᱚ ᱢᱩᱰᱨᱟᱹᱭᱟ᱾ ᱢᱩᱰᱨᱟᱹ ᱫᱚ ᱵᱟᱝᱜᱮ, ᱴᱟᱠᱞᱟᱭ ᱫᱚ ᱵᱟᱝᱜᱮ, ᱜᱮᱫᱮᱭᱟ ᱠᱚ ᱩᱵ᱾ ᱤᱧ ᱫᱚ ᱵᱟᱝᱜᱮ, ᱤᱧ ᱫᱚ ᱵᱟᱝᱜᱮ, ᱤᱧ ᱫᱚ ᱤᱧᱟᱹᱜ ᱩᱵ ᱯᱮᱭᱟᱨᱟ᱾ ᱛᱚ ᱧᱟᱯᱟᱢ ᱟᱵᱚᱱ ᱱᱟᱜ ᱱᱮᱠᱥᱴ ᱵᱞᱚᱜ ᱨᱮ᱾ ᱵᱟᱭ ᱵᱟᱭ᱾ ᱵᱟᱭ ᱵᱟᱭ᱾ ᱪᱷᱳᱴᱩ, ᱵᱟᱭ ᱵᱟᱭ᱾ ᱪᱟᱵᱟ ᱠᱮᱫ ᱠᱤᱱ ᱠᱤ? ᱪᱮᱫ ᱠᱤᱱ ᱪᱟᱵᱟ? ᱤᱧ ᱛᱷᱚᱲᱤ, ᱤᱧ ᱫᱚ ᱢᱤᱫᱴᱟᱝ ᱜᱤᱧ ᱡᱚᱢ ᱟᱠᱟᱫᱼᱟ᱾ ᱪᱚᱞᱚ᱾ ᱮᱭ, ᱚᱠᱟ ᱯᱮ ᱪᱟᱞᱟᱜ ᱠᱟᱱᱟ? ᱵᱮᱜᱽ ᱫᱚ ᱤᱱᱟᱹ ᱨᱮᱜᱮᱢ ᱥᱟᱢᱵᱟᱣ ᱠᱮᱜᱼᱟ? ᱱᱤᱭᱟᱹ ᱨᱮᱜᱮ᱾ ᱦᱟᱱᱟ ᱫᱚ ᱩᱞ ᱜᱮ ᱵᱟᱹᱜᱩ ᱞᱮᱫᱟ᱾ ᱚ ᱦᱚᱸ᱾ ᱪᱮᱫ ᱞᱮᱠᱟ ᱴᱷᱤᱠ? ᱦᱮᱸ, ᱫᱚ᱾ ᱥᱳᱱᱩ᱾ कितना टेस्टी फ्लेवर है इसका। ᱥᱳᱱᱩ ᱨᱮ᱾ ᱛᱩᱫ ᱢᱮ ᱫᱮ ᱰᱨᱮᱥ ᱠᱚ᱾ ᱪᱚᱞᱚ᱾ ᱵᱟᱭ ᱵᱟᱭ ᱠᱚᱨᱚ, ᱵᱟᱭ ᱵᱟᱭ᱾ ᱪᱚᱞᱚ, ᱫᱮᱞᱟ᱾ ᱱᱤᱛᱚᱜ ᱫᱚ ᱱᱟᱜ ᱠᱤᱱ ᱪᱟᱞᱟᱜ ᱠᱟᱱᱟ᱾ ᱚᱠᱟᱛᱮ? ᱩᱲᱤᱥᱥᱟ᱾ ᱜᱟᱯᱟ ᱞᱤᱧ ᱦᱤᱡᱩᱜᱼᱟ᱾ ᱜᱟᱯᱟ᱾ ᱴᱚᱭᱞᱮᱴ, ᱴᱚᱭᱞᱮᱴ᱾ ᱢᱟ ᱛᱚᱵᱮ, ᱦᱳᱭ᱾ ᱵᱟᱭ ᱵᱟᱭ ᱠᱚᱨᱚ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱪᱚᱞᱚ, ᱵᱟᱞᱠᱚᱱᱤ ᱠᱷᱚᱱ ᱵᱚᱱ ᱵᱟᱭ ᱵᱟᱭ ᱟᱠᱚ᱾ ᱪᱚᱞ ᱥᱟᱱᱩ, ᱨᱮᱰ, ᱨᱮᱰ᱾ ᱦᱟᱱᱟ ᱨᱩᱢ ᱨᱮ ᱢᱮᱱᱟᱭᱟ᱾